1 ᱞᱟᱠᱷ ᱦᱚᱸ ᱵᱟᱝ, 1 ᱠᱳᱴᱤ ᱦᱚᱸ ᱵᱟᱝ᱾ ᱛᱮᱦᱮᱧ ᱫᱩᱧ ᱢᱮᱛᱟ ᱯᱮᱭᱟ, ᱟᱯᱮᱭᱟᱜ ᱱᱤᱡᱮᱨ ᱢᱳᱵᱟᱭᱤᱞ ᱤᱭᱩᱡᱽ ᱠᱟᱛᱮ ᱚᱱᱟᱨᱮ ᱚᱱᱞᱟᱭᱤᱱ ᱛᱮ ᱪᱤᱠᱟᱹᱛᱮ ᱡᱤᱭᱚᱱ ᱨᱮᱱᱟᱜ ᱯᱟᱹᱭᱞᱟᱹ 10,000 ᱨᱩᱯᱤᱥ ᱥᱮ 10,000 ᱴᱟᱠᱟ ᱯᱮ ᱤᱱᱠᱟᱢ ᱫᱟᱲᱮᱭᱟᱜᱼᱟ᱾ ᱥᱴᱩᱰᱮᱱᱴ ᱠᱚ ᱥᱟᱶᱛᱮ ᱟᱨᱦᱚᱸ ᱚᱱᱠᱟᱱ ᱡᱩᱣᱟᱹᱱ ᱠᱚᱲᱟ ᱠᱩᱲᱤ ᱜᱤᱫᱽᱨᱟᱹ ᱠᱚ ᱡᱟᱦᱟᱸᱭ ᱠᱚᱫᱚ 10,000 ᱨᱩᱯᱤᱥ ᱥᱮ 10,000 ᱴᱟᱠᱟ ᱤᱱᱠᱟᱢ ᱵᱩᱡᱷᱟᱹᱣ ᱯᱮᱭᱟ, ᱛᱮᱦᱮᱧ ᱫᱚ ᱱᱚᱣᱟ ᱵᱷᱤᱰᱤᱭᱳ ᱛᱟᱞᱟᱛᱤᱧ ᱢᱮᱛᱟ ᱯᱮᱭᱟ ᱴᱳᱴᱟᱞ ᱢᱚᱬᱮ ᱜᱚᱴᱮᱱ ᱤᱱᱴᱟᱨᱮᱥᱴᱤᱝ ᱵᱤᱡᱽᱱᱮᱥ ᱟᱭᱰᱤᱭᱟ᱾ ᱟᱨ ᱱᱚᱣᱟ ᱢᱚᱬᱮ ᱜᱚᱴᱟᱝ ᱵᱤᱡᱽᱱᱮᱥ ᱟᱭᱰᱤᱭᱟ ᱵᱷᱤᱛᱤᱨ ᱨᱮ ᱢᱩᱪᱟᱹᱫ ᱨᱮᱱᱟᱜ ᱫᱚ ᱡᱚᱛᱚ ᱠᱷᱚᱱ ᱤᱧᱟᱹᱜ ᱯᱷᱮᱵᱟᱨᱮᱴ ᱥᱮ ᱡᱚᱛᱚ ᱠᱷᱚᱱ ᱠᱩᱥᱤ ᱠᱟᱫᱟ ᱱᱚᱣᱟ ᱵᱤᱡᱽᱱᱮᱥ ᱟᱭᱰᱤᱭᱟ ᱫᱚ᱾ ᱡᱟᱹᱥᱛᱤ ᱠᱟᱭᱛᱮ ᱥᱴᱩᱰᱮᱱᱴ ᱠᱚᱫᱚ ᱧᱮᱞ ᱧᱟᱢᱚᱜᱼᱟ, ᱡᱟᱦᱟᱸᱭ ᱠᱚᱫᱚ ᱠᱚᱞᱮᱡᱽ ᱤᱭᱩᱱᱤᱵᱷᱟᱨᱥᱤᱴᱤ ᱠᱚᱨᱮ ᱠᱚ ᱚᱞᱚᱜ ᱠᱟᱱ ᱛᱟᱵᱚᱱᱟ, ᱩᱱᱠᱩ ᱠᱚᱫᱚ ᱱᱤᱭᱟᱹ ᱚᱠᱛᱚ ᱯᱚᱠᱮᱴ ᱢᱟᱱᱤ ᱡᱟᱹᱥᱛᱤ ᱞᱟᱜᱟᱜ ᱛᱟᱠᱚᱣᱟ᱾ ᱢᱮᱱᱠᱷᱟᱱ ᱚᱲᱟᱜ ᱨᱮᱱ ᱟᱭᱳᱼᱵᱟᱵᱟ ᱥᱮ ᱯᱮᱨᱮᱱᱴᱥ ᱠᱚᱫᱚ ᱞᱤᱢᱤᱴᱮᱰ ᱢᱤᱫᱴᱟᱝ ᱠᱟᱹᱣᱰᱤ ᱠᱚ ᱮᱢᱟ ᱠᱚᱣᱟ, ᱟᱨ ᱱᱚᱣᱟ ᱠᱟᱹᱣᱰᱤ ᱛᱮᱫᱚ ᱱᱩᱠᱩ ᱟᱠᱚᱣᱟᱜ ᱡᱤᱭᱚᱱ ᱠᱚ ᱟᱹᱰᱤ ᱠᱚᱥᱴᱚ ᱥᱟᱺᱦᱤᱡ ᱠᱚ ᱠᱷᱟᱸᱰᱟᱣ ᱛᱟᱠᱚᱣᱟ᱾ ᱢᱟ ᱮᱱᱠᱷᱟᱱ ᱵᱟᱝ ᱵᱤᱞᱚᱢ ᱠᱟᱛᱮ ᱛᱮᱦᱮᱧᱟᱜ ᱱᱚᱣᱟ ᱢᱚᱬᱮ ᱜᱚᱴᱟᱝ ᱵᱤᱡᱽᱱᱮᱥ ᱟᱭᱰᱤᱭᱟ ᱵᱚᱱ ᱟᱸᱡᱚᱢ ᱞᱮᱜᱮ᱾ ᱯᱳᱭᱞᱳ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ ᱮᱯᱷᱤᱞᱤᱭᱮᱴᱮᱰ ᱢᱟᱨᱠᱮᱴᱤᱝ᱾ ᱠᱩᱠᱩ FM, Amazon, ᱱᱚᱣᱟ ᱠᱤᱱ ᱮᱯ ᱨᱮᱱᱟᱜ ᱠᱟᱛᱷᱟ ᱫᱚ ᱠᱚᱢ ᱵᱮᱥᱤ ᱡᱚᱛᱚ ᱦᱚᱲ ᱜᱮᱵᱚᱱ ᱟᱸᱡᱚᱢ ᱟᱠᱟᱫᱟ᱾ ᱠᱩᱠᱩ FM ᱫᱚ ᱦᱩᱭᱩᱜ ᱠᱟᱱᱟ ᱚᱰᱤᱭᱳ ᱞᱟᱨᱱᱤᱝ ᱯᱞᱟᱴᱯᱷᱚᱨᱢ᱾ ᱱᱚᱰᱮ ᱡᱩᱫᱤ ᱟᱯᱮᱭᱟᱜ ᱮᱠᱟᱣᱩᱱᱴ ᱛᱟᱦᱮᱱᱟ, ᱱᱚᱰᱮ ᱠᱷᱚᱱ ᱟᱯᱮᱨᱮᱱ ᱜᱟᱛᱮ ᱠᱚ ᱤᱱᱵᱷᱟᱭᱴᱮᱥᱚᱱ ᱠᱩᱞ ᱠᱟᱛᱮ ᱱᱚᱣᱟ ᱮᱯ ᱡᱩᱫᱤ ᱯᱮ ᱤᱱᱥᱴᱚᱞ ᱦᱚᱪᱚ ᱠᱟᱛᱮ ᱡᱩᱫᱤ ᱯᱮ ᱥᱟᱵᱥᱠᱨᱤᱯᱥᱚᱱ ᱯᱮ ᱦᱟᱛᱟᱣ ᱦᱚᱪᱚ ᱫᱟᱲᱮᱭᱟᱠᱚᱣᱟ, ᱛᱟᱦᱚᱞᱮ ᱠᱷᱟᱱ ᱜᱮ ᱟᱯᱮ 100 ᱥᱮ 100 ᱴᱟᱠᱟ ᱨᱮᱱᱟᱜ ᱵᱳᱱᱟᱥ ᱯᱮ ᱧᱟᱢᱟ᱾ ᱟᱨ ᱮᱢᱟᱡᱚᱱ ᱨᱮᱱᱟᱜ ᱠᱟᱛᱷᱟᱧ ᱞᱟᱹᱭ ᱞᱮᱠᱷᱟᱱ, ᱮᱢᱟᱡᱚᱱ ᱫᱚ ᱡᱚᱛᱚ ᱦᱚᱲ ᱜᱮᱵᱚᱱ ᱵᱟᱲᱟᱭᱟ ᱡᱮ ᱮᱯᱷᱤᱞᱤᱭᱮᱴᱮᱰ ᱞᱟᱹᱜᱤᱫ ᱟᱹᱰᱤ ᱢᱟᱨᱟᱝ ᱯᱞᱟᱴᱯᱷᱚᱨᱢ ᱠᱟᱱᱟ᱾ ᱱᱚᱰᱮ ᱠᱷᱚᱱ ᱡᱩᱫᱤ ᱮᱯᱷᱤᱞᱤᱭᱮᱴᱮᱰ ᱠᱟᱛᱮ ᱠᱳᱱᱳ ᱡᱤᱱᱤᱥ ᱟᱯᱮᱨᱮᱱ ᱜᱟᱛᱮ ᱠᱚ ᱠᱤᱝᱵᱟ ᱟᱯᱮᱨᱮᱱ ᱯᱮᱲᱟ ᱠᱚᱴᱷᱮᱱ ᱯᱮ ᱥᱮᱭᱟᱨᱟ ᱟᱨ ᱩᱱᱠᱩ ᱡᱩᱫᱤ ᱚᱱᱟ ᱯᱨᱚᱰᱟᱠᱴ ᱠᱚ ᱦᱟᱛᱟᱣᱟ, ᱛᱟᱦᱚᱞᱮ ᱠᱷᱟᱱ ᱜᱮ ᱟᱯᱮ ᱢᱤᱫᱴᱟᱝ ᱮᱢᱟᱣᱩᱱᱴ ᱨᱮᱱᱟᱜ ᱠᱟᱹᱣᱰᱤ ᱯᱮ ᱧᱟᱢ ᱫᱟᱲᱮᱭᱟᱜᱼᱟ᱾ ᱥᱟᱶᱛᱮ ᱟᱨ ᱢᱤᱫᱴᱟᱝ ᱮᱯᱷᱤᱞᱤᱭᱮᱴᱮᱰ ᱱᱮᱴᱣᱟᱨᱠ ᱯᱞᱟᱴᱯᱷᱚᱨᱢ ᱨᱮᱱᱟᱜ ᱠᱟᱛᱷᱟᱧ ᱢᱮᱛᱟ ᱯᱮ ᱠᱟᱱᱟ, ᱚᱱᱟ ᱫᱚ ᱦᱩᱭᱩᱜ ᱠᱟᱱᱟ CPA lead. ᱱᱚᱰᱮ ᱠᱷᱚᱱ ᱦᱚᱸ ᱟᱭᱢᱟ ᱮᱯ ᱚᱱᱠᱟᱱ ᱢᱮᱱᱟᱜ ᱟᱠᱟᱫᱟ, ᱚᱱᱟ ᱠᱚ ᱥᱮᱭᱟᱨ ᱠᱟᱛᱮ ᱡᱟᱦᱟᱸᱭ ᱯᱮ ᱤᱱᱥᱴᱚᱞ ᱦᱚᱪᱚ ᱫᱟᱲᱮᱭᱟᱠᱚᱣᱟ, ᱱᱚᱰᱮ ᱠᱷᱚᱱᱟᱜ ᱦᱚᱸ ᱟᱯᱮ ᱯᱮ ᱤᱱᱠᱟᱢ ᱫᱟᱲᱮᱭᱟᱜᱼᱟ᱾ ᱫᱚᱥᱟᱨ ᱫᱚ ᱦᱩᱭᱩᱜ ᱠᱟᱱᱟ ᱢᱳᱵᱟᱭᱤᱞ ᱛᱮ ᱥᱚᱨᱴ ᱵᱷᱤᱰᱤᱭᱳ ᱮᱰᱤᱴᱤᱝ᱾ ᱱᱮᱛᱟᱨ ᱫᱚ ᱢᱮᱠᱥᱤᱢᱟᱢ ᱦᱚᱲ ᱜᱮ ᱥᱳᱥᱟᱞ ᱢᱤᱰᱤᱭᱟ ᱨᱮ ᱨᱤᱞᱥ ᱵᱷᱤᱰᱤᱭᱳ, ᱥᱚᱨᱴᱥ ᱵᱷᱤᱰᱤᱭᱳ ᱮᱢᱟᱱ ᱠᱚᱠᱚ ᱯᱳᱥᱴ ᱮᱫᱟ, ᱢᱮᱱᱠᱷᱟᱱ ᱟᱹᱰᱤ ᱦᱚᱲ ᱜᱮ ᱨᱤᱞᱥ ᱵᱷᱤᱰᱤᱭᱳ ᱵᱷᱟᱜᱮ ᱞᱮᱠᱟ ᱮᱰᱤᱴᱤᱝ ᱵᱟᱝ ᱠᱚ ᱵᱟᱰᱟᱭᱟ᱾ ᱥᱳᱥᱟᱞ ᱢᱤᱰᱤᱭᱟ ᱛᱷᱨᱩ ᱛᱮᱜᱮ ᱩᱱᱠᱩ ᱥᱟᱶ ᱠᱚᱱᱴᱟᱠᱴ ᱠᱟᱛᱮ ᱠᱟᱹᱢᱤ ᱯᱮ ᱥᱟᱵ ᱫᱟᱲᱮᱭᱟᱜᱼᱟ᱾ ᱯᱟᱨ ᱵᱷᱤᱰᱤᱭᱳ ᱮᱰᱤᱴᱤᱝ ᱨᱮ 200 ᱨᱩᱯᱤᱥ ᱥᱮ 200 ᱴᱟᱠᱟ ᱯᱮ ᱪᱟᱨᱡᱽ ᱫᱟᱲᱮᱭᱟᱠᱚᱣᱟ᱾ ᱚᱱᱞᱤ 50 ᱥᱮ 50 ᱜᱚᱴᱟᱝ ᱵᱷᱤᱰᱤᱭᱳ ᱮᱰᱤᱴᱤᱝ ᱞᱮᱱᱠᱷᱟᱱ ᱜᱮ 10,000 ᱥᱮ 10,000 ᱴᱟᱠᱟ ᱯᱮ ᱤᱱᱠᱟᱢ ᱫᱟᱲᱮᱭᱟᱜᱼᱟ ᱟᱹᱰᱤ ᱤᱡᱤᱞᱤ᱾ ᱛᱮᱥᱟᱨ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ ᱥᱩᱭᱜᱤ ᱡᱚᱢᱟᱴᱳ ᱨᱮ ᱯᱷᱩᱰ ᱰᱮᱞᱤᱵᱷᱟᱨᱤ᱾ ᱱᱚᱣᱟ ᱟᱭᱰᱤᱭᱟ ᱫᱚ ᱡᱟᱦᱟᱸᱭ ᱠᱚ ᱴᱟᱭᱟᱨ 2 ᱥᱤᱴᱤ ᱠᱚᱨᱮ ᱯᱮ ᱛᱟᱦᱮᱱ ᱛᱟᱵᱚᱱᱟ, ᱥᱯᱮᱥᱟᱞᱤ ᱩᱱᱠᱩ ᱠᱚ ᱞᱟᱹᱜᱤᱫ ᱜᱮ᱾ ᱢᱮᱱᱮᱫ ᱫᱚ ᱡᱟᱦᱟᱸᱭ ᱠᱚ ᱰᱤᱥᱴᱨᱤᱠᱴ ᱥᱤᱴᱤ ᱠᱚᱨᱮ ᱯᱮ ᱛᱟᱦᱮᱱᱟ ᱩᱱᱠᱩ ᱠᱚ ᱞᱟᱹᱜᱤᱫ᱾ ᱚᱲᱟᱜ ᱨᱮ ᱯᱨᱟᱭ ᱵᱷᱟᱜᱮ ᱵᱷᱟᱜᱮ ᱡᱤᱱᱤᱥ ᱥᱮ ᱡᱚᱢᱟᱜ ᱠᱚᱯᱮ ᱛᱮᱭᱟᱨ ᱜᱮᱭᱟ, ᱚᱱᱟ ᱡᱚᱢᱟᱜ ᱠᱚ ᱠᱟᱹᱴᱤᱡ ᱡᱟᱹᱥᱛᱤ ᱯᱮ ᱛᱮᱭᱟᱨ ᱞᱮᱱᱠᱷᱟᱱ ᱜᱮ ᱥᱩᱭᱜᱤ ᱡᱚᱢᱟᱴᱳ ᱠᱚᱨᱮ ᱯᱮ ᱟᱹᱠᱷᱨᱤᱧ ᱫᱟᱲᱮᱭᱟᱜᱼᱟ᱾ ᱟᱨ ᱱᱚᱣᱟ ᱵᱤᱡᱽᱱᱮᱥ ᱥᱴᱟᱨᱴ ᱞᱟᱹᱜᱤᱫ ᱫᱚ ᱯᱳᱭᱞᱳ 700 ᱨᱩᱯᱤᱥ ᱛᱮ ᱯᱷᱮᱥᱟᱭ ᱞᱟᱭᱥᱮᱱᱥ ᱠᱚᱨᱟᱣ ᱦᱩᱭᱩᱜ ᱛᱟᱯᱮᱭᱟ᱾ ᱯᱩᱱᱟᱱ ᱫᱚ ᱦᱩᱭᱩᱜ ᱠᱟᱱᱟ ᱯᱷᱳᱴᱳ ᱯᱷᱨᱮᱢ ᱥᱮᱞ᱾ ᱟᱞᱮᱭᱟᱜ ᱱᱚᱣᱟᱴᱟᱜ ᱵᱷᱤᱰᱤᱭᱳ ᱡᱟᱦᱟᱸᱭ ᱠᱚᱯᱮ ᱧᱮᱞ ᱟᱠᱟᱫᱟ, ᱩᱱᱠᱩ ᱠᱚᱫᱚ ᱠᱚᱢ ᱵᱮᱥᱤ ᱡᱚᱛᱚ ᱠᱚᱜᱮ ᱜᱨᱟᱯᱷᱤᱠᱥ ᱨᱮᱱᱟᱜ ᱠᱟᱹᱢᱤ ᱯᱮ ᱪᱮᱫ ᱟᱠᱟᱫᱟ᱾ ᱟᱯᱮ ᱡᱩᱫᱤ ᱟᱯᱮ ᱠᱚᱨᱮᱱ ᱜᱟᱛᱮ ᱟᱨ ᱵᱟᱝᱠᱷᱟᱱ ᱟᱯᱮ ᱠᱚᱨᱮᱱ ᱴᱷᱟᱹᱣᱠᱟᱹᱣᱟᱱ ᱦᱚᱲ ᱠᱚᱣᱟᱜ ᱪᱤᱛᱟᱹᱨ ᱯᱷᱤᱞᱴᱟᱨ ᱞᱟᱜᱟᱣ ᱠᱟᱛᱮ, ᱠᱟᱞᱟᱨ ᱯᱨᱤᱱᱴᱤᱝ ᱟᱹᱜᱩ ᱠᱟᱛᱮ, ᱵᱟᱡᱟᱨ ᱠᱷᱚᱱ ᱱᱚᱝᱠᱟᱱ ᱯᱷᱳᱴᱳ ᱯᱷᱨᱮᱢ ᱠᱤᱨᱤᱧ ᱟᱹᱜᱩ ᱠᱟᱛᱮ ᱩᱱᱠᱩᱣᱟᱜ ᱯᱷᱳᱴᱳ ᱯᱷᱨᱮᱢ ᱵᱮᱱᱟᱣ ᱠᱟᱛᱮ ᱡᱩᱫᱤ ᱩᱱᱠᱩ ᱴᱷᱮᱱ ᱜᱮᱯᱮ ᱥᱮᱞ ᱫᱟᱲᱮᱭᱟᱜᱼᱟ, ᱱᱚᱝᱠᱟ ᱠᱟᱛᱮ ᱦᱚᱸ 10,000 ᱨᱩᱯᱤᱥ ᱟᱹᱰᱤ ᱤᱡᱤᱞᱤ ᱯᱮ ᱤᱱᱠᱟᱢ ᱫᱟᱲᱮᱭᱟᱜᱼᱟ᱾ ᱢᱩᱪᱟᱹᱫ ᱤᱱᱴᱟᱨᱮᱥᱴᱤᱝ ᱵᱤᱡᱽᱱᱮᱥ ᱟᱭᱰᱤᱭᱟ, ᱡᱟᱦᱟᱸ ᱫᱚ ᱤᱧ ᱯᱟᱨᱥᱚᱱᱟᱞᱤᱧ ᱠᱩᱥᱤ ᱠᱟᱣᱫᱟ, ᱚᱱᱟ ᱫᱚ ᱦᱩᱭᱩᱜ ᱠᱟᱱᱟ ᱮᱢᱟᱡᱚᱱ ᱨᱮ ᱥᱟᱱᱛᱟᱲᱤ ᱤᱵᱩᱠ ᱥᱮᱞᱤᱝ᱾ ᱥᱟᱱᱛᱟᱲᱤ ᱛᱮ ᱟᱭᱢᱟ ᱯᱩᱛᱷᱤ ᱠᱚ ᱢᱮᱱᱟᱜ ᱟᱠᱟᱫᱟ, ᱡᱮᱞᱮᱠᱟ ᱥᱟᱱᱛᱟᱲ ᱠᱚᱣᱟᱜ ᱱᱟᱜᱟᱢ, ᱜᱟᱢᱟᱢ, ᱦᱩᱰᱤᱧ ᱠᱟᱹᱦᱱᱤ, ᱚᱱᱚᱬᱦᱮ, ᱠᱩᱫᱩᱢ, ᱵᱷᱮᱱᱛᱟ ᱠᱟᱛᱷᱟ, ᱱᱚᱝᱠᱟᱱ ᱯᱩᱛᱷᱤ ᱨᱮᱱ ᱚᱛᱷᱟᱨ ᱥᱮ ᱚᱱᱚᱞᱤᱭᱟᱹ ᱠᱚ ᱴᱷᱮᱱ ᱯᱟᱨᱢᱤᱥᱚᱱ ᱦᱟᱛᱟᱣ ᱠᱟᱛᱮ ᱟᱯᱮᱭᱟᱜ ᱱᱤᱡᱮᱨ ᱢᱳᱵᱟᱭᱤᱞ ᱛᱮᱜᱮ ᱤᱵᱩᱠ ᱵᱮᱱᱟᱣ ᱠᱟᱛᱮ ᱮᱢᱟᱡᱚᱱ ᱨᱮᱯᱮ ᱥᱮᱞ ᱫᱟᱲᱮᱭᱟᱜᱼᱟ᱾ ᱟᱨ ᱱᱚᱣᱟ ᱵᱤᱡᱽᱱᱮᱥ ᱠᱟᱛᱮ ᱦᱚᱸ ᱡᱤᱭᱚᱱ ᱨᱮ ᱯᱟᱹᱭᱞᱟᱹ 10,000 ᱨᱩᱯᱤᱥ ᱥᱮ 10,000 ᱠᱟᱹᱣᱰᱤ ᱯᱮ ᱤᱱᱠᱟᱢ ᱫᱟᱲᱮᱭᱟᱜᱼᱟ᱾ ᱱᱚᱣᱟ ᱢᱚᱬᱮ ᱜᱚᱴᱮᱱ ᱵᱤᱡᱽᱱᱮᱥ ᱟᱭᱰᱤᱭᱟ ᱵᱷᱤᱛᱤᱨ ᱨᱮ ᱚᱠᱚᱭ ᱚᱠᱟᱴᱟᱜ ᱵᱤᱡᱽᱱᱮᱥ ᱟᱭᱰᱤᱭᱟ ᱯᱮ ᱠᱩᱥᱤ ᱠᱟᱣᱫᱟ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱱᱚᱣᱟ ᱵᱷᱤᱰᱤᱭᱳ ᱟᱵᱚᱨᱮᱱ ᱡᱩᱣᱟᱹᱱ ᱠᱚᱴᱷᱮᱱ ᱥᱮᱭᱟᱨ ᱫᱚ ᱟᱞᱚᱯᱮ ᱦᱤᱲᱤᱧ ᱛᱟᱵᱚᱱᱟ᱾